ᱵᱚᱪᱷᱚᱨ ᱵᱷᱚᱨ ᱨᱮ ᱜᱚᱴᱟ ᱟᱛᱳ ᱨᱮᱱ ᱦᱚᱲ ᱯᱩᱨᱟᱹ ᱢᱟᱹᱡᱷᱤ ᱱᱤᱭᱟᱹ ᱴᱟᱢᱟᱠ ᱛᱩᱢᱫᱟᱹᱜ ᱱᱤᱭᱟᱹ ᱠᱚ ᱥᱟᱯᱲᱟᱣ ᱠᱟᱛᱮ ᱠᱚ ᱪᱟᱞᱟᱜ ᱠᱟᱱ ᱛᱟᱦᱮᱱᱟ, ᱛᱟᱠᱤ ᱡᱤᱣ ᱡᱤᱭᱟᱹᱞᱤ ᱡᱮᱛᱱᱟ ᱠᱚ ᱛᱟᱦᱮᱱ ᱠᱟᱱᱟ ᱩᱱᱠᱩ ᱵᱚᱱ ᱜᱚᱡ ᱵᱟᱨᱟᱵᱟᱨᱤ ᱠᱚᱣᱟ, ᱩᱱᱠᱩ ᱵᱮᱞᱮᱱᱥ ᱠᱟᱛᱮ ᱵᱚᱱ ᱫᱚᱦᱚ ᱠᱚᱣᱟ, ᱛᱟᱠᱤ ᱟᱵᱚᱣᱟᱜ ᱚᱱ ᱫᱷᱚᱱ ᱠᱚ ᱵᱟᱠᱚ ᱞᱚᱥᱠᱟᱱ ᱛᱟᱵᱚᱱᱟ, ᱟᱵᱚ ᱡᱤᱣᱤ ᱡᱟᱹᱛᱤ ᱵᱟᱠᱚ ᱞᱚᱥᱠᱟᱱ ᱛᱟᱵᱚᱱᱟ᱾ ᱱᱚᱣᱟ ᱜᱮ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱤᱧ ᱱᱚᱰᱮᱧ ᱥᱮᱴᱮᱨ ᱠᱟᱱᱟ, ᱱᱚᱣᱟ ᱫᱚ ᱢᱟᱹᱪᱤᱭᱟᱨᱟ ᱟᱹᱛᱩ ᱠᱟᱱᱟ᱾ ᱱᱚᱣᱟ ᱫᱚ ᱡᱷᱟᱲᱠᱷᱚᱸᱰ ᱯᱚᱱᱚᱛ ᱨᱮᱱᱟᱜ ᱫᱷᱟᱱᱵᱟᱫᱽ ᱡᱮᱞᱟ ᱨᱮᱱᱟᱜ ᱯᱚᱥᱪᱤᱢᱤ ᱴᱩᱱᱰᱤ ᱯᱨᱚᱠᱷᱚᱸᱰ ᱨᱮ ᱱᱚᱣᱟ ᱫᱚ ᱢᱮᱱᱟᱜᱼᱟ, ᱢᱟᱹᱪᱤᱭᱟᱨᱟ ᱟᱹᱛᱩ᱾ ᱛᱚ ᱱᱚᱰᱮ ᱢᱤᱫᱴᱮᱱ ᱟᱹᱰᱤ ᱢᱟᱨᱟᱝ ᱜᱮ ᱠᱟᱹᱢᱤ ᱦᱚᱨᱟ ᱱᱚᱰᱮ ᱠᱚ ᱫᱚᱦᱚ ᱟᱠᱟᱫᱼᱟ, ᱟᱨ ᱚᱱᱟ ᱫᱚ ᱦᱟᱸᱰᱮ ᱯᱟᱞᱮ ᱵᱮᱱᱟᱨ ᱨᱮ ᱟᱯᱮ ᱯᱮ ᱧᱮᱞ ᱧᱟᱢᱮᱫ ᱜᱮᱭᱟ ᱡᱮ ᱢᱟᱨᱟᱝ ᱵᱤᱨ ᱥᱟᱠᱨᱟᱛ ᱥᱮᱸᱫᱽᱨᱟ ᱵᱟᱹᱭᱥᱤ ᱥᱟᱶᱛᱮ ᱫᱤᱥᱚᱢ ᱵᱮᱡᱷᱟ ᱛᱤᱨᱟᱱᱫᱟᱡᱤ ᱯᱨᱚᱛᱤᱡᱳᱜᱤᱛᱟ ᱱᱚᱰᱮ ᱠᱚ ᱫᱚᱦᱚ ᱟᱠᱟᱫᱼᱟ᱾ ᱟᱨ ᱚᱱᱟ ᱥᱟᱶᱛᱮ ᱟᱹᱰᱤ ᱜᱟᱱ ᱠᱷᱮᱞ ᱠᱚ ᱱᱚᱰᱮ ᱛᱟᱦᱮᱸ ᱠᱟᱱᱟ, ᱟᱹᱰᱤ ᱜᱟᱱ ᱚᱱᱠᱟᱱᱟᱜ ᱠᱷᱮᱞᱳᱰ ᱠᱚ ᱛᱟᱦᱮᱸ ᱠᱟᱱᱟ᱾ ᱛᱚ ᱚᱱᱟ ᱵᱟᱵᱚᱫ ᱛᱮ ᱱᱚᱰᱮᱱ ᱠᱚ ᱡᱟᱦᱟᱸᱭ ᱠᱚᱢᱤᱴᱤ ᱠᱚᱲᱟ ᱠᱟᱱᱟ ᱠᱚ, ᱩᱱᱠᱩ ᱴᱷᱮᱱ ᱠᱷᱚᱱ ᱵᱟᱹᱲᱛᱤ ᱠᱷᱚᱵᱚᱨ ᱫᱚᱵᱚᱱ ᱵᱟᱰᱟᱭᱟ, ᱵᱟᱹᱲᱛᱤ ᱵᱟᱰᱟᱭ ᱡᱚᱝ ᱫᱚᱵᱚᱱ ᱧᱟᱢᱟ᱾ ᱛᱚ ᱱᱚᱰᱮ ᱡᱟᱦᱟᱸᱭ ᱯᱮ ᱧᱮᱞᱮᱫ ᱠᱚᱣᱟ, ᱱᱚᱰᱮ ᱟᱹᱰᱤ ᱡᱟᱹᱥᱛᱤ ᱜᱮ ᱵᱷᱤᱲ ᱱᱚᱰᱮ ᱦᱩᱭ ᱟᱠᱟᱱᱟ᱾ ᱱᱚᱛᱮ ᱡᱮ ᱧᱮᱞ ᱠᱚᱯᱮ, ᱱᱚᱛᱮ ᱟᱭᱳ ᱦᱚᱲ ᱠᱚᱠᱚ ᱥᱮᱴᱮᱨ ᱟᱠᱟᱱᱟ, ᱟᱨ ᱥᱟᱶᱛᱮ ᱟᱨᱦᱚᱸ ᱟᱹᱰᱤ ᱜᱟᱱ, ᱱᱚᱛᱮ ᱦᱚᱸ ᱟᱹᱰᱤ ᱜᱟᱱ ᱵᱷᱤᱲ ᱢᱮᱱᱟᱜᱼᱟ᱾ ᱟᱨ ᱚᱱᱟ ᱥᱟᱶᱛᱮ ᱱᱚᱰᱮ ᱯᱮᱲᱟ ᱠᱚᱦᱚᱸ ᱠᱚ ᱥᱮᱴᱮᱨ ᱟᱠᱟᱱᱟ᱾ ᱡᱟᱦᱟᱸ ᱞᱮᱠᱟ ᱞᱟᱦᱟ ᱠᱷᱚᱱ ᱠᱷᱚᱵᱚᱨ ᱡᱟᱦᱟᱸᱭ ᱵᱟᱰᱟᱭ ᱠᱟᱱᱟ, ᱚᱱᱟ ᱞᱮᱠᱟᱛᱮ ᱱᱚᱰᱮ ᱢᱟᱨᱟᱝ ᱵᱩᱨᱩ ᱠᱷᱚᱱ ᱦᱚᱸ ᱯᱮᱲᱟ ᱢᱮᱱᱟᱜ ᱠᱚᱣᱟ, ᱟᱨ ᱚᱱᱟ ᱥᱟᱶᱛᱮ ᱞᱩᱜᱩ ᱵᱩᱨᱩ ᱠᱷᱚᱱ ᱦᱚᱸ ᱯᱮᱲᱟ ᱢᱮᱱᱟᱜ ᱠᱚᱣᱟ᱾ ᱟᱨᱦᱚᱸ ᱟᱹᱰᱤ ᱜᱟᱱ ᱥᱚᱢᱟᱡᱽ ᱥᱩᱥᱟᱹᱨᱤᱭᱟᱹ ᱠᱚ ᱥᱮᱴᱮᱨ ᱠᱟᱱᱟ ᱠᱚ᱾ ᱛᱚ ᱡᱟᱦᱟᱸ ᱛᱤᱱᱟᱹᱜ ᱜᱮ ᱤᱧ ᱠᱩᱨᱩᱢᱩᱴᱩᱭ ᱛᱟᱵᱚᱱᱟ ᱡᱮ ᱩᱱᱠᱩ ᱥᱟᱞᱟᱜ ᱜᱟᱞᱢᱟᱨᱟᱣ ᱨᱮᱱᱟᱜ ᱤᱧ ᱠᱩᱨᱩᱢᱩᱴᱩᱭ ᱛᱟᱵᱚᱱᱟ᱾ ᱛᱚ ᱫᱮᱞᱟ ᱧᱮᱞ ᱦᱚᱸᱵᱚᱱ ᱧᱮᱞᱟ ᱱᱚᱰᱮᱱᱟᱜ ᱡᱟᱦᱟᱸ ᱠᱟᱹᱢᱤ ᱦᱚᱨᱟ ᱦᱩᱭᱩᱜ ᱠᱟᱱᱟ, ᱚᱱᱟ ᱵᱚᱱ ᱧᱮᱞᱟ, ᱚᱱᱟ ᱥᱟᱶᱛᱮ ᱩᱱᱠᱩ ᱥᱟᱶᱛᱮ ᱯᱨᱳᱜᱨᱟᱢ ᱵᱟᱵᱚᱫ ᱛᱮ, ᱱᱚᱰᱮᱱᱟᱜ ᱠᱟᱹᱢᱤ ᱦᱚᱨᱟ ᱵᱟᱵᱚᱫ ᱛᱮ ᱜᱟᱞᱢᱟᱨᱟᱣ ᱦᱚᱸᱵᱚᱱ ᱜᱟᱞᱢᱟᱨᱟᱣᱟ᱾ ᱥᱟᱶᱛᱮ ᱡᱟᱦᱟᱸ ᱞᱩᱜᱩ ᱵᱩᱨᱩ ᱠᱷᱚᱱ ᱠᱚ ᱥᱮᱴᱮᱨ ᱠᱟᱱ ᱟᱨ ᱢᱟᱨᱟᱝ ᱵᱩᱨᱩ ᱠᱷᱚᱱ ᱠᱚ ᱥᱮᱴᱮᱨ ᱠᱟᱱ, ᱩᱱᱠᱩ ᱦᱚᱸ ᱚᱸᱰᱮᱱᱟᱜ ᱵᱟᱵᱚᱫ ᱛᱮ ᱥᱮ ᱱᱚᱰᱮᱱᱟᱜ ᱵᱟᱵᱚᱫ ᱛᱮ ᱩᱱᱠᱩ ᱥᱟᱞᱟᱜ ᱦᱚᱸᱵᱚᱱ ᱜᱟᱞᱢᱟᱨᱟᱣᱟ᱾ ᱛᱚ ᱫᱮᱞᱟ᱾ 18 ᱥᱮᱠᱮᱱᱰ ᱦᱩᱭᱱᱟ, 20 ᱥᱮᱠᱮᱱᱰ ᱯᱩᱨᱟᱹᱣᱱᱟ, 25 ᱥᱮᱠᱮᱱᱰ ᱯᱩᱨᱟᱹᱣᱱᱟ, 30 ᱥᱮᱠᱮᱱᱰ, 32 ᱥᱮᱠᱮᱱᱰ, 33 ᱥᱮᱠᱮᱱᱰ᱾ ᱛᱚ ᱱᱚᱰᱮ ᱟᱹᱰᱤ ᱵᱮᱥ ᱢᱤᱫᱴᱮᱱ ᱪᱤᱛᱟᱹᱨ ᱱᱚᱰᱮ ᱧᱮᱞᱚᱜᱚᱜ ᱠᱟᱱᱟ ᱡᱮ ᱱᱤᱛᱚᱜ ᱡᱮᱥᱮ ᱟᱵᱚᱨᱮᱱ ᱱᱟᱣᱟ ᱠᱚᱲᱟ ᱠᱩᱲᱤ ᱠᱚ ᱡᱮᱢᱚᱱ ᱡᱚᱛᱚ ᱟᱵᱚ ᱟᱹᱨᱤᱪᱟᱹᱞᱤ ᱠᱚ ᱦᱤᱲᱤᱧ ᱤᱫᱤᱭᱮᱫ ᱛᱟᱵᱚᱱᱟ᱾ ᱛᱚ ᱱᱚᱰᱮ ᱧᱮᱞᱚᱜᱚᱜ ᱠᱟᱱᱟ ᱡᱮ ᱠᱟᱹᱴᱤᱡ ᱠᱟᱹᱴᱤᱡ ᱜᱤᱫᱽᱨᱟᱹ ᱱᱚᱰᱮ ᱠᱚ ᱥᱮᱬᱟ ᱟᱠᱟᱫ ᱠᱚᱣᱟ᱾ ᱛᱚ ᱠᱟᱹᱡ ᱱᱚᱰᱮ ᱩᱱᱠᱩ ᱥᱟᱞᱟᱜ ᱵᱚᱱ ᱜᱟᱞᱢᱟᱨᱟᱣᱟ ᱡᱮ ᱚᱠᱟᱨᱮᱱ ᱠᱟᱱᱟ ᱠᱚ᱾ ᱛᱚ ᱟᱢᱟᱜ ᱧᱩᱛᱩᱢ ᱫᱚ? ᱢᱳᱦᱚᱱᱞᱟᱞ ᱴᱩᱰᱩ᱾ ᱟᱪᱪᱷᱟ, ᱟᱯᱮᱭᱟᱜ ᱚᱲᱟᱜ ᱫᱚ ᱚᱠᱟᱨᱮ? ᱢᱟᱹᱪᱷᱤᱭᱟᱲᱟ᱾ ᱢᱟᱹᱪᱷᱤᱭᱟᱲᱟ ᱨᱮᱜᱮ? ᱟᱨ ᱡᱮᱢᱚᱱ ᱱᱩᱠᱤᱱ ᱜᱤᱫᱽᱨᱟᱹ ᱱᱚᱰᱮ ᱢᱮᱱᱟᱜ ᱠᱤᱱᱟ, ᱱᱩᱠᱤᱱ ᱦᱚᱯᱚᱱ ᱦᱚᱯᱚᱱ ᱜᱤᱫᱽᱨᱟᱹ ᱱᱚᱣᱟ ᱠᱤᱱ ᱡᱟᱦᱟᱸ ᱥᱤᱸᱜᱟᱹ ᱠᱤᱱ ᱚᱨᱚᱝ ᱫᱟᱲᱮᱭᱟᱜ ᱠᱟᱱᱟ, ᱩᱱᱠᱤᱱ ᱦᱚᱸ ᱚᱠᱟᱨᱮ? ᱢᱟᱹᱪᱷᱤᱭᱟᱲᱟ ᱨᱮᱱ ᱜᱮ? ᱩᱱᱠᱤᱱ ᱫᱚ? ᱡᱳᱜᱟᱡᱳᱜᱽ ᱛᱟᱦᱮᱱᱟ᱾ ᱠᱩᱞᱤ ᱠᱟᱱᱟ ᱵᱚᱱ᱾ ᱦᱟᱨ ᱥᱚᱢᱚᱭ ᱥᱚᱢᱟᱡᱽ ᱯᱨᱚᱛᱤ ᱦᱮᱸ᱾ ᱵᱟᱹᱵᱩ, ᱟᱵᱮᱱᱟᱜ ᱚᱲᱟᱜ ᱧᱩᱛᱩᱢ ᱫᱚ, ᱧᱩᱛᱩᱢ ᱫᱚ ᱟᱢᱟᱜ ᱫᱚ? ᱵᱩᱡᱷᱟᱹᱣ ᱠᱚᱣᱟᱭ, ᱥᱚᱢᱡᱷᱟᱣ ᱠᱚᱣᱟᱭ᱾ ᱟᱢᱟᱜ ᱧᱩᱛᱩᱢ? ᱦᱮᱸ, ᱧᱩᱛᱩᱢ᱾ ᱢᱚᱦᱤᱱᱫᱚᱨ ᱢᱩᱨᱢᱩ᱾ ᱟᱢᱟᱜ ᱧᱩᱛᱩᱢ ᱫᱚ? ᱚᱢᱤᱛ ᱢᱩᱨᱢᱩ᱾ ᱟᱪᱪᱷᱟ, ᱚᱲᱟᱜ ᱫᱚ ᱚᱠᱟᱨᱮ? ᱯᱤᱴᱷᱩᱣᱟᱹᱰᱤ᱾ ᱯᱤᱴᱷᱩᱣᱟᱹᱰᱤ᱾ ᱟᱢᱟᱜ ᱦᱚᱸ ᱯᱤᱴᱷᱩᱣᱟᱹᱰᱤ ᱜᱮ? ᱦᱮᱸ᱾ ᱦᱮᱸ᱾ ᱛᱚ ᱱᱩᱠᱤᱱ ᱯᱮ ᱧᱮᱞᱮᱫ ᱠᱤᱱᱟ ᱡᱮ ᱩᱱᱟᱹᱜ ᱦᱩᱰᱤᱧ ᱦᱩᱰᱤᱧ ᱜᱤᱫᱽᱨᱟᱹ ᱢᱮᱱᱟᱜ ᱠᱤᱱᱟ, ᱢᱮᱱᱠᱷᱟᱱ ᱮᱱᱛᱮ ᱨᱮᱦᱚᱸ ᱡᱟᱦᱟᱸ ᱱᱚᱣᱟ ᱥᱤᱸᱜᱟᱹ ᱚᱨᱚᱝ ᱠᱤᱱ ᱫᱟᱲᱮᱭᱟᱜ ᱛᱟᱦᱮᱱᱟ᱾ ᱟᱢᱟᱜ ᱚᱲᱟᱜ ᱫᱚ? ᱤᱧ ᱨᱮᱱ ᱪᱮᱞᱟ ᱠᱟᱱᱟ ᱠᱤᱱ ᱱᱩᱠᱤᱱ ᱫᱚ᱾ ᱟᱪᱪᱷᱟ, ᱩᱱᱠᱤᱱ ᱫᱚ? ᱦᱮᱸ, ᱤᱧ ᱫᱚ ᱪᱟᱠᱟ ᱨᱮᱱ ᱠᱟᱱᱟᱹᱧ᱾ ᱟᱨ ᱱᱩᱠᱩ ᱫᱚ ᱵᱤᱴᱚᱞ ᱨᱮᱱ, ᱤᱧᱟᱹᱜ ᱧᱩᱛᱩᱢ ᱫᱮᱵᱤᱞᱟᱞ ᱠᱟᱱ ᱛᱤᱧᱟ᱾ ᱟᱨ ᱤᱧ ᱜᱤᱧ ᱪᱮᱞᱟᱣ ᱟᱠᱟᱫ ᱠᱤᱱᱟ᱾ ᱟᱨ ᱱᱤᱝᱠᱟᱹ ᱵᱟᱠᱚ, ᱟᱨ ᱦᱚᱲ ᱵᱟᱠᱚ ᱫᱚᱦᱚ ᱫᱟᱲᱮᱭᱟᱜ ᱠᱟᱱᱟ᱾ ᱱᱤᱝᱠᱟᱹ ᱱᱤᱱᱟᱹᱜ ᱵᱚᱱ ᱡᱟᱨᱣᱟ ᱟᱠᱟᱱᱟ, ᱩᱠᱩᱨ ᱨᱮᱱ ᱧᱮᱞ ᱵᱟᱠᱚ ᱫᱚᱦᱚ ᱫᱟᱲᱮᱭᱟᱜ ᱠᱟᱱᱟ᱾ ᱚᱱᱟᱛᱮ ᱤᱧ ᱫᱚ ᱵᱟᱝ, ᱱᱚᱣᱟ ᱠᱚᱫᱚ ᱪᱟᱵᱟ ᱫᱚᱦᱚ ᱪᱮᱫ ᱟᱵᱚᱣᱟᱜ ᱠᱟᱱᱟ᱾ ᱟᱨ ᱯᱤᱴᱩᱣᱟᱹᱰᱤ ᱫᱚ ᱚᱠᱟᱨᱮ ᱢᱮᱱᱟᱜᱼᱟ? ᱪᱟᱠᱟ, ᱪᱟᱠᱟ, ᱪᱟᱠᱟ᱾ ᱯᱤᱴᱩᱣᱟᱹᱰᱤ ᱱᱚᱣᱟ ᱢᱟᱹᱪᱷᱟᱹᱲ ᱯᱚᱧᱪᱟᱭᱮᱛ ᱠᱟᱱ ᱜᱮᱭᱟ᱾ ᱴᱩᱸᱰᱤ ᱨᱮᱜᱮ ᱢᱮᱱᱟᱜᱼᱟ᱾ ᱦᱮᱸ, ᱴᱩᱸᱰᱤ, ᱴᱩᱸᱰᱤ, ᱴᱩᱸᱰᱤ᱾ ᱟᱪᱪᱷᱟ, ᱢᱟᱹᱪᱷᱟᱹᱲ ᱯᱚᱧᱪᱟᱭᱮᱛ ᱜᱮ᱾ ᱛᱚ ᱫᱮᱞᱟ ᱱᱩᱠᱤᱱᱟᱜ ᱡᱟᱦᱟᱸ, ᱱᱩᱠᱤᱱ ᱡᱟᱦᱟᱸ ᱥᱤᱸᱜᱟᱹ ᱠᱤᱱ ᱚᱨᱚᱝ ᱮᱜᱼᱟ ᱠᱤᱱ, ᱚᱱᱟ ᱥᱤᱸᱜᱟᱹ ᱥᱮ ᱥᱟᱠᱣᱟ ᱱᱚᱣᱟ ᱫᱚᱠᱚ ᱢᱮᱛᱟᱜ ᱠᱟᱱᱟ? ᱥᱟᱠᱣᱟ, ᱥᱟᱠᱣᱟ᱾ ᱥᱟᱠᱣᱟ ᱡᱟᱦᱟᱸ ᱠᱤᱱ ᱚᱨᱚᱝ ᱮᱜᱼᱟ ᱠᱤᱱ, ᱡᱮᱢᱚᱱ ᱥᱮᱬᱟ ᱥᱮᱬᱟ ᱦᱚᱲ ᱦᱚᱸ ᱥᱟᱠᱣᱟ ᱵᱟᱠᱚ ᱚᱨᱚᱝ ᱫᱟᱲᱮᱭᱟᱜᱼᱟ᱾ ᱩᱱᱠᱤᱱᱟᱜ ᱚᱨᱚᱝ ᱵᱚᱱ ᱧᱮᱞ ᱞᱮᱜᱮ, ᱪᱮᱫ ᱞᱮᱠᱟ ᱠᱤᱱ ᱚᱨᱚᱝ ᱫᱟᱲᱮᱭᱟᱜ ᱠᱟᱱᱟ, ᱥᱟᱠᱣᱟ ᱪᱮᱫ ᱞᱮᱠᱟ ᱠᱤᱱ ᱚᱨᱚᱝ ᱫᱟᱲᱮᱭᱟᱜ ᱠᱟᱱᱟ᱾ ᱢᱟᱥᱮ ᱵᱟᱹᱵᱩ, ᱚᱨᱚᱝ ᱵᱮᱱ᱾ ᱟᱹᱰᱤ ᱜᱮ ᱞᱟᱹᱠᱛᱤ ᱢᱮᱱᱟᱜᱼᱟ᱾ ᱴᱷᱤᱠ ᱜᱮᱭᱟ᱾ ᱜᱮᱭᱟ, ᱱᱚᱜᱼᱚ ᱱᱚᱝᱠᱟ ᱱᱩᱠᱤᱱᱟᱜ ᱚᱨᱚᱝ ᱵᱚᱱ ᱧᱮᱞ ᱠᱮᱜᱼᱟ ᱵᱚᱱ᱾ ᱛᱚ ᱮᱴᱟᱜ ᱥᱮᱫ ᱟᱨᱦᱚᱸ ᱡᱟᱦᱟᱱᱟᱜ ᱯᱨᱳᱜᱨᱟᱢ ᱦᱩᱭᱩᱜ ᱠᱟᱱᱟ, ᱚᱱᱟ ᱵᱚᱱ ᱧᱮᱞᱟ᱾ ᱛᱚ ᱴᱷᱤᱠ ᱜᱮᱭᱟ, ᱫᱮᱞᱟ᱾ ᱱᱩᱭ ᱠᱟᱱ ᱜᱮᱛᱟ ᱵᱚᱱᱟᱭ ᱞᱩᱜᱩᱵᱩᱨᱩ ᱜᱷᱟᱱᱴᱟ ᱵᱟᱲᱮ, ᱡᱟᱦᱟᱸ ᱫᱚ ᱞᱟᱠᱷᱚ ᱞᱟᱠᱷ ᱦᱚᱲ ᱱᱩᱭᱟᱜ ᱩᱢᱩᱞ ᱨᱮᱜᱮ ᱢᱟᱨᱟᱝ ᱵᱩᱨᱩ ᱞᱩᱜᱩᱵᱩᱨᱩ ᱨᱮᱵᱚᱱ ᱤᱧ ᱫᱚ ᱵᱟᱹᱧ ᱵᱩᱡᱽ ᱫᱟ, ᱱᱚᱰᱮ ᱪᱮᱫ ᱪᱤᱠᱟᱹᱜ ᱠᱟᱱᱟ? ᱥᱟᱢᱵᱷᱟᱣ ᱵᱚᱱ ᱵᱩᱡᱷᱟᱹᱣ ᱵᱚᱱ, ᱱᱩᱭ ᱫᱚ ᱠᱟᱱ ᱜᱮᱛᱟ ᱵᱚᱱᱟᱭ ᱢᱟᱱᱚᱛᱟᱱ ᱜᱳᱵᱤᱱ ᱢᱩᱨᱢᱩ᱾ ᱡᱟᱢᱛᱟᱲᱟ ᱠᱷᱚᱱ ᱥᱮᱴᱮᱨ ᱠᱟᱱ ᱛᱟᱵᱚᱱ ᱥᱟᱨᱜᱮᱱ ᱦᱟᱸᱥᱫᱟ ᱜᱚᱢᱠᱮ, ᱟᱵᱮᱱ ᱱᱚᱣᱟ ᱫᱚ ᱜᱟᱢᱪᱷᱟ ᱠᱚᱛᱮ ᱞᱮ ᱥᱣᱟᱜᱚᱛ ᱠᱟᱱᱟ᱾ ᱦᱟᱯᱲᱟᱢ ᱠᱚᱣᱟᱜ ᱢᱟᱱᱮ ᱪᱮᱫ ᱛᱟᱦᱮᱸ ᱞᱮᱱᱟ, ᱥᱮᱸᱫᱽᱨᱟ ᱵᱚᱞᱮ ᱪᱮᱫ ᱞᱟᱹᱜᱤᱫ ᱵᱚᱱ ᱪᱟᱞᱟᱜ ᱛᱟᱦᱮᱱᱟ? ᱥᱮᱸᱫᱽᱨᱟ ᱨᱮᱱᱟᱜ ᱡᱮᱴᱟ ᱵᱚᱱ ᱧᱮᱞ ᱮᱫᱟ, ᱢᱩᱞ ᱡᱮᱴᱟ ᱟᱛᱢᱟ ᱠᱟᱱᱟ, ᱥᱮᱸᱫᱽᱨᱟ ᱪᱮᱫᱟᱜ ᱵᱚᱱ ᱪᱟᱞᱟᱜ ᱛᱟᱦᱮᱱᱟ? ᱡᱚᱠᱷᱚᱱ ᱱᱚᱣᱟ ᱫᱷᱟᱹᱨᱛᱤ ᱡᱚᱠᱷᱚᱱ ᱟᱵᱚᱣᱟᱜ ᱥᱤᱨᱡᱚᱱ ᱮᱱ ᱛᱟᱵᱚᱱᱟ, ᱜᱟᱲᱦᱟᱱ ᱮᱱ ᱛᱟᱵᱚᱱᱟ, ᱛᱚ ᱥᱟᱱᱟᱢ ᱠᱷᱚᱱ ᱢᱟᱲᱟᱝ ᱨᱮ ᱟᱵᱚ ᱟᱹᱫᱤᱵᱟᱹᱥᱤ ᱠᱷᱚᱱ ᱢᱟᱲᱟᱝ ᱨᱮ ᱡᱤᱵᱽᱼᱡᱤᱭᱟᱹᱞᱤ ᱜᱮᱠᱚ ᱛᱟᱦᱮᱱ ᱠᱟᱱ ᱛᱟᱦᱮᱱᱟ᱾ ᱤᱱᱟᱹ ᱯᱚᱨᱮ ᱟᱵᱚᱣᱟᱜ ᱦᱩᱭᱮᱱ ᱛᱟᱵᱚᱱᱟ, ᱟᱵᱚ ᱢᱟᱹᱱᱢᱤ ᱵᱚᱱ ᱵᱟᱲᱦᱟᱣᱱᱟ, ᱟᱵᱚ ᱥᱟᱱᱛᱟᱲ ᱵᱚᱱ ᱵᱟᱲᱦᱟᱣᱱᱟ, ᱟᱵᱚ ᱡᱟᱹᱛᱤ ᱨᱮᱱᱟᱜ ᱵᱤᱠᱟᱥ ᱦᱩᱭᱮᱱ ᱛᱟᱵᱚᱱᱟ, ᱥᱟᱱᱟᱢ ᱨᱮᱱᱟᱜ ᱵᱤᱠᱟᱥ ᱦᱩᱭᱮᱱ ᱛᱟᱵᱚᱱᱟ᱾ ᱛᱚ ᱩᱱᱨᱮ ᱟᱵᱚ ᱫᱚ ᱵᱤᱨ ᱠᱚᱨᱮ ᱜᱮᱵᱚᱱ ᱛᱟᱦᱮᱱ ᱠᱟᱱ ᱛᱟᱦᱮᱱᱟ, ᱵᱟᱡᱟᱨ ᱥᱟᱦᱟᱨ ᱤᱴ ᱮᱢᱟᱱ ᱠᱚᱫᱚ ᱵᱟᱭ ᱛᱟᱦᱮᱸ ᱞᱮᱱᱟ᱾ ᱭᱟ ᱛᱤᱦᱤᱧ ᱫᱚ ᱟᱵᱚ ᱥᱮᱸᱫᱽᱨᱟ ᱵᱚᱱ ᱪᱟᱞᱟᱜ ᱠᱟᱱᱟ ᱠᱷᱟᱱ ᱫᱚ ᱵᱚᱱ ᱵᱤᱵᱷᱟᱜᱽ ᱛᱚ ᱯᱷᱟᱞᱟᱱ ᱛᱚ ᱯᱷᱚᱨᱮᱥᱴᱟᱨ ᱛᱚ ᱯᱩᱞᱤᱥ ᱛᱚ ᱤᱭᱟᱹ, ᱱᱚᱣᱟ ᱠᱚᱨᱮᱱᱟᱜ ᱥᱚᱧᱪᱟᱞᱚᱱ ᱜᱮ ᱵᱟᱭ ᱛᱟᱦᱮᱸ ᱞᱮᱱᱟ, ᱱᱚᱣᱟ ᱨᱮᱱᱟᱜ ᱜᱚᱴᱷᱚᱱ ᱜᱮ ᱵᱟᱭ ᱛᱟᱦᱮᱸ ᱞᱮᱱᱟ᱾ ᱛᱚ ᱩᱱ ᱜᱷᱟᱹᱲᱤᱡ ᱟᱹᱫᱤᱵᱟᱹᱥᱤ ᱜᱮ ᱟᱵᱚ ᱵᱚᱱ ᱛᱟᱦᱮᱱ ᱠᱟᱱ ᱛᱟᱦᱮᱱᱟ᱾ ᱛᱚ ᱟᱹᱫᱤᱵᱟᱹᱥᱤ ᱡᱚᱠᱷᱚᱱ ᱵᱚᱱ ᱛᱟᱦᱮᱱ ᱠᱟᱱ ᱛᱟᱦᱮᱱᱟ, ᱛᱚ ᱩᱱ ᱜᱷᱟᱹᱲᱤᱡ ᱫᱚ ᱵᱤᱨ ᱨᱮ ᱛᱚ ᱟᱹᱰᱤ ᱜᱟᱱ ᱡᱤᱵᱽ ᱡᱤᱭᱟᱹᱞᱤ ᱠᱚ ᱛᱟᱦᱮᱸ ᱞᱮᱱᱟ᱾ ᱛᱚ ᱩᱱᱠᱩ ᱥᱟᱶ ᱛᱮᱜᱮ ᱟᱵᱚᱣᱟᱜ ᱥᱚᱝᱜᱷᱚᱨᱥᱚ ᱵᱚᱞᱮ ᱦᱩᱭᱩᱜ ᱠᱟᱱ ᱛᱟᱦᱮᱱᱟ᱾ ᱛᱚ ᱛᱤᱦᱤᱧ ᱞᱮᱠᱟᱱ ᱫᱤᱱ ᱨᱮᱫᱚ ᱵᱚᱨᱪᱷᱚᱨ ᱨᱮ ᱜᱚᱴᱟ ᱟᱛᱳ ᱨᱮᱱ ᱦᱚᱲ ᱯᱩᱨᱟᱹ ᱢᱟᱹᱡᱷᱤ ᱱᱤᱭᱟᱹ ᱴᱟᱢᱟᱠ ᱛᱩᱢᱫᱟᱹᱜ ᱱᱤᱭᱟᱹ ᱠᱚ ᱥᱟᱯᱲᱟᱣ ᱠᱟᱛᱮ ᱠᱚ ᱪᱟᱞᱟᱜ ᱠᱟᱱ ᱛᱟᱦᱮᱱᱟ, ᱛᱟᱠᱤ ᱡᱤᱵᱽ ᱡᱤᱭᱟᱹᱞᱤ ᱡᱮᱛᱱᱟ ᱠᱚ ᱛᱟᱦᱮᱱ ᱠᱟᱱᱟ ᱩᱱᱠᱩ ᱵᱚᱱ ᱜᱚᱡ ᱵᱟᱨᱟᱵᱟᱨᱤ ᱠᱚᱣᱟ, ᱩᱱᱠᱩ ᱵᱮᱞᱮᱱᱥ ᱠᱟᱛᱮ ᱵᱚᱱ ᱫᱚᱦᱚ ᱠᱚᱣᱟ, ᱛᱟᱠᱤ ᱟᱵᱚᱣᱟᱜ ᱚᱱ ᱫᱷᱚᱱ ᱠᱚ ᱵᱟᱠᱚ ᱞᱚᱥᱠᱟᱱ ᱛᱟᱵᱚᱱᱟ, ᱟᱵᱚ ᱡᱤᱣᱤ ᱡᱟᱹᱛᱤ ᱵᱟᱠᱚ ᱞᱚᱥᱠᱟᱱ ᱛᱟᱵᱚᱱᱟ᱾ ᱱᱚᱣᱟ ᱜᱮ ᱛᱟᱦᱮᱸ ᱞᱮᱱᱟ ᱠᱤ ᱢᱤᱫ ᱫᱷᱟᱣ ᱥᱟᱯᱲᱟᱣ ᱠᱟᱛᱮ ᱥᱟᱱᱟᱢ ᱡᱤᱵᱽ ᱡᱤᱭᱟᱹᱞᱤ ᱡᱟᱦᱟᱱ ᱠᱚ ᱠᱚ ᱛᱟᱦᱮᱸ ᱞᱮᱱᱟ, ᱡᱟᱦᱟᱸ ᱟᱵᱚᱣᱟᱜ ᱡᱷᱤᱠ ᱮᱢᱟᱱ ᱠᱚᱠᱚ ᱛᱟᱦᱮᱸ ᱞᱮᱱᱟ, ᱡᱟᱦᱟᱸ ᱟᱵᱚᱣᱟᱜ ᱯᱷᱚᱥᱚᱞ ᱠᱚ ᱡᱚᱢᱮᱫ ᱛᱟᱵᱚᱱᱟ, ᱦᱩᱲᱩ ᱦᱮᱲᱮ ᱠᱚ ᱡᱚᱢᱮᱫ ᱛᱟᱵᱚᱱᱟ, ᱛᱟᱠᱤ ᱩᱱᱠᱩ ᱟᱵᱚ ᱦᱟᱹᱱᱤ ᱵᱟᱠᱚ ᱥᱮᱴᱮᱨ ᱫᱟᱲᱮᱭᱟᱵᱚᱱᱟ, ᱚᱱᱟ ᱠᱷᱟᱹᱛᱤᱨ ᱜᱮ ᱩᱱᱠᱩ ᱜᱚᱡ ᱠᱟᱛᱮ ᱵᱚᱱ ᱵᱟᱨᱟᱵᱟᱨᱤ ᱠᱚ ᱛᱟᱦᱮᱱᱟ, ᱡᱚᱡᱚᱢ ᱠᱚᱫᱚ ᱵᱚᱱ ᱡᱚᱡᱚᱢ ᱠᱚ ᱵᱚᱱ ᱡᱚᱢᱮᱫ ᱠᱚ ᱛᱟᱦᱮᱱᱟ, ᱟᱨ ᱵᱟᱝ ᱠᱷᱚᱱ ᱠᱚᱫᱚ ᱩᱱᱠᱩᱣᱟᱜ ᱦᱟᱨᱛᱟ ᱠᱚᱦᱚᱸ ᱵᱚᱱ ᱵᱟᱱᱟᱢ ᱵᱚᱱ ᱦᱟᱱᱟ ᱤᱭᱟᱹ ᱮᱢᱟᱱ ᱠᱚ ᱡᱤᱱᱤᱥ ᱵᱮᱱᱟᱣ ᱠᱟᱛᱮ ᱚᱱᱟ ᱨᱮᱱᱟᱜ ᱵᱚᱱ ᱠᱟᱢ ᱪᱟᱞᱟᱣᱮᱫ ᱛᱟᱦᱮᱱᱟ, ᱱᱚᱣᱟ ᱠᱚ ᱛᱩᱢᱫᱟᱹᱜ ᱴᱟᱢᱟᱠ ᱠᱷᱟᱨᱮᱱ ᱛᱟᱨᱮᱱ ᱠᱚᱜᱮ ᱚᱱᱟ ᱵᱚᱱ ᱠᱚᱨᱟᱣ ᱫᱟᱲᱮᱭᱟᱜ ᱛᱟᱦᱮᱱᱟ᱾ ᱱᱚᱣᱟ ᱜᱮ ᱢᱩᱞ ᱠᱟᱱᱟ᱾ ᱱᱚᱣᱟ ᱵᱟᱫ ᱨᱮ ᱱᱚᱣᱟ ᱨᱮᱱᱟᱜ ᱥᱮᱸᱫᱽᱨᱟ ᱨᱮᱱᱟᱜ ᱫᱷᱤᱨᱮ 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 ᱛᱮ ᱟᱨ ᱠᱤᱪᱷᱩ ᱥᱟᱠᱨᱟᱛ ᱨᱮ ᱠᱩᱠᱞᱤ ᱦᱮᱱᱟᱜ ᱜᱮᱭᱟ, ᱠᱩᱫᱩᱢ ᱦᱮᱱᱟᱜ ᱜᱮᱭᱟ, ᱱᱚᱣᱟ ᱠᱚᱜᱮ ᱥᱟᱱᱟᱢ ᱥᱮᱴᱮᱨ ᱨᱮᱱᱟᱜ, ᱢᱟᱱᱮ, ᱟᱵᱚᱣᱟᱜ ᱢᱩᱞ ᱥᱮᱸᱫᱽᱨᱟ ᱨᱮᱱᱟᱜ ᱫᱚ ᱢᱟᱱ ᱱᱚᱣᱟ ᱫᱚ ᱛᱟᱦᱮᱸ ᱠᱟᱱᱟ᱾ ᱟᱨ ᱛᱮᱦᱮᱧ ᱨᱮᱱᱟᱜ ᱱᱚᱣᱟ ᱤᱛᱤᱦᱟᱥ ᱨᱮᱱᱟᱜ ᱱᱚᱣᱟ ᱠᱟᱱ ᱛᱟᱵᱚᱱᱟ ᱠᱤ ᱟᱜᱟᱨ ᱛᱮᱦᱮᱧ ᱥᱟᱠᱨᱟᱛ ᱵᱟᱵᱚᱱ ᱢᱟᱱᱟᱣᱮᱫ ᱠᱟᱱᱟ, ᱛᱚ ᱟᱵᱚ ᱟᱹᱫᱤᱵᱟᱹᱥᱤ ᱟᱵᱚ ᱫᱚ ᱢᱩᱞ ᱦᱚᱲ ᱠᱟᱱᱟ ᱵᱚᱱ ᱭᱟ ᱯᱨᱚᱛᱷᱚᱢ ᱦᱚᱲ ᱠᱟᱱᱟ ᱵᱚᱱ, ᱱᱚᱣᱟ ᱢᱤᱛᱷᱚᱠ ᱵᱚᱞᱮ ᱦᱩᱭᱩᱜᱚᱜᱼᱟ, ᱮᱲᱮ ᱦᱩᱭᱩᱜᱚᱜᱼᱟ᱾ ᱚᱱᱟ ᱠᱷᱟᱹᱛᱤᱨ ᱜᱮ ᱥᱟᱠᱨᱟᱛ ᱥᱮᱸᱫᱽᱨᱟ ᱫᱚ ᱡᱟᱭ ᱡᱤᱵᱚᱱᱛᱚ ᱟᱵᱚᱣᱟᱜ ᱵᱚᱨᱠᱚᱨᱟᱨ ᱛᱟᱦᱮᱱ ᱪᱟᱹᱦᱤ᱾ ᱱᱚᱣᱟ ᱜᱮ ᱟᱵᱚᱣᱟᱜ ᱤᱛᱤᱦᱟᱥ ᱠᱟᱱ ᱛᱟᱵᱚᱱᱟ, ᱱᱚᱣᱟ ᱜᱮ ᱟᱵᱚᱣᱟᱜ ᱯᱟᱦᱪᱟᱱ ᱠᱟᱱ ᱛᱟᱵᱚᱱᱟ᱾ ᱛᱚ ᱱᱚᱣᱟ ᱡᱟᱦᱟᱸ ᱢᱟᱹᱪᱷᱤᱭᱟᱨᱟ ᱟᱛᱳ ᱨᱮ ᱡᱟᱦᱟᱸ ᱢᱟᱨᱟᱝ ᱵᱤᱨ ᱥᱟᱠᱨᱟᱛ ᱥᱮᱸᱫᱽᱨᱟ ᱵᱟᱹᱭᱥᱤ ᱦᱩᱭᱱᱟ, ᱛᱚ ᱱᱚᱰᱮᱱ ᱠᱚ ᱠᱚᱢᱤᱴᱤ ᱢᱮᱱᱟᱜ ᱠᱚᱣᱟ, ᱠᱚᱢᱤᱴᱤ ᱨᱮᱱ ᱥᱚᱫᱚᱥᱥᱚ ᱠᱚ, ᱠᱚᱢᱤᱴᱤ ᱨᱮᱱ ᱢᱮᱢᱵᱟᱨ ᱠᱚ ᱱᱚᱰᱮ ᱢᱮᱱᱟᱜ ᱠᱚᱣᱟ, ᱛᱚ ᱩᱱᱠᱩ ᱥᱟᱞᱟᱜ ᱜᱮ ᱱᱚᱰᱮ ᱵᱚᱱ ᱜᱟᱞᱢᱟᱨᱟᱣᱟ᱾ ᱛᱚ ᱟᱵᱤᱱᱟᱜ ᱧᱩᱛᱩᱢ ᱫᱚ? ᱟᱹᱞᱤᱧ ᱫᱚ ᱜᱳᱵᱤᱱ ᱴᱩᱰᱩ, ᱟᱛᱳ ᱫᱚ ᱱᱚᱰᱮ ᱢᱟᱹᱪᱷᱟᱹᱲᱟ, ᱡᱟᱦᱟᱸ ᱫᱚ ᱴᱩᱸᱰᱤ ᱛᱷᱟᱱᱟ, ᱫᱷᱟᱱᱵᱟᱫᱽ ᱡᱮᱞᱟ ᱟᱨ ᱡᱷᱟᱲᱠᱷᱚᱸᱰ ᱜᱮ᱾ ᱛᱚ ᱱᱚᱰᱮ ᱡᱟᱦᱟᱸ ᱞᱤᱧ ᱟᱸᱡᱚᱢ ᱞᱮᱜᱼᱟ ᱡᱮ ᱱᱚᱰᱮᱱᱟᱜ ᱡᱟᱦᱟᱸ ᱥᱟᱠᱨᱟᱛ ᱥᱮᱸᱫᱽᱨᱟ ᱨᱮᱱᱟᱜ ᱟᱹᱰᱤ ᱢᱚᱦᱚᱛᱛᱚ ᱢᱮᱱᱟᱜᱼᱟ, ᱛᱚ ᱚᱱᱟ ᱵᱟᱵᱚᱫ ᱛᱮᱜᱮ ᱢᱤᱫ ᱵᱟᱨ ᱠᱟᱛᱷᱟ ᱞᱟᱹᱭ ᱵᱮᱱ᱾ ᱟᱪᱪᱷᱟ, ᱥᱟᱠᱨᱟᱛ ᱥᱮᱸᱫᱽᱨᱟ, ᱢᱚᱛᱞᱚᱵ ᱥᱮᱸᱫᱽᱨᱟ ᱢᱟ ᱥᱮᱫᱟᱭ ᱠᱷᱚᱱ ᱵᱚᱱ ᱥᱮᱸᱫᱽᱨᱟ ᱜᱮ, ᱟᱫᱚ ᱥᱮᱸᱫᱽᱨᱟ ᱢᱚᱛᱞᱚᱵ ᱱᱤᱛᱚᱜ ᱫᱚ ᱛᱷᱚᱲᱟ ᱨᱩᱯ ᱨᱮᱠᱷᱟ ᱥᱮᱸᱫᱽᱨᱟ ᱨᱮᱱᱟᱜ ᱵᱚᱱ ᱛᱷᱚᱲᱟ ᱵᱚᱱ ᱵᱚᱫᱞᱟᱣᱟ᱾ ᱵᱚᱫᱞᱟᱣ ᱫᱚ ᱤᱥᱞᱤᱭᱮ ᱥᱮᱫᱟᱭ ᱫᱚᱵᱚᱱ ᱥᱮᱸᱫᱽᱨᱟ ᱠᱟᱱ ᱛᱟᱦᱮᱸ ᱪᱮᱬᱮ ᱠᱟᱱ, ᱪᱩᱯᱨᱤᱡ ᱠᱟᱱ, ᱜᱤᱫᱤ ᱠᱟᱱ, ᱥᱤᱝ ᱠᱟᱱ, ᱛᱟᱹᱨᱩᱵ ᱠᱟᱱ, ᱠᱩᱞ ᱠᱟᱱ, ᱱᱩᱠᱩ ᱵᱚᱱ ᱥᱮᱸᱫᱽᱨᱟᱭᱮᱫ ᱠᱚ ᱛᱟᱦᱮᱸᱫ᱾ ᱟᱫᱚ ᱥᱮᱸᱫᱽᱨᱟ ᱩᱱᱠᱩ ᱢᱟ ᱱᱤᱛ ᱢᱟ ᱱᱚᱛᱮ ᱧᱟᱢ ᱦᱚᱸ ᱵᱟᱠᱚ ᱧᱟᱢᱚᱜ ᱠᱟᱱᱟ, ᱯᱨᱚᱥᱟᱥᱚᱱᱤᱠ ᱠᱷᱚᱱ ᱦᱚᱸ ᱚᱱᱠᱟ ᱠᱷᱚᱱ ᱛᱷᱚᱲᱟ ᱫᱚᱵᱟᱣ ᱢᱮᱱᱟᱜᱼᱟ, ᱩᱱᱠᱩ ᱠᱚᱫᱚ ᱵᱚᱞᱮ ᱵᱟᱵᱚᱱ ᱜᱚᱡ ᱠᱚᱣᱟ᱾ ᱟᱫᱚ ᱥᱮᱸᱫᱽᱨᱟ ᱫᱚ ᱵᱟᱵᱚᱱ, ᱟᱵᱚ ᱫᱚ ᱥᱮᱫᱟᱭ ᱠᱷᱚᱱ ᱨᱩᱲᱤᱵᱟᱫᱤ ᱯᱚᱨᱚᱢᱯᱚᱨᱟ ᱪᱟᱞᱟᱜ ᱠᱟᱱ ᱛᱟᱵᱚᱱᱟ ᱥᱮᱸᱫᱽᱨᱟ, ᱟᱫᱚ ᱪᱮᱫ ᱵᱚᱱ ᱥᱮᱸᱫᱽᱨᱟ? ᱟᱫᱚ ᱥᱮᱸᱫᱽᱨᱟ ᱫᱚ ᱱᱚᱣᱟ ᱟᱵᱚᱣᱟᱜ ᱡᱟᱦᱟᱸᱴᱟᱜ ᱠᱟᱱᱟ ᱨᱤᱛᱤ ᱨᱮᱣᱟᱡᱽ, ᱠᱟᱞᱪᱟᱨ, ᱟᱵᱚᱣᱟᱜ ᱥᱤᱥᱴᱮᱢ ᱠᱟᱥᱴᱚᱢ ᱡᱟᱦᱟᱸᱴᱟᱜ ᱠᱟᱱᱟ, ᱚᱱᱟ ᱵᱚᱱ ᱥᱮᱸᱫᱽᱨᱟᱭᱟ᱾ ᱡᱟᱦᱟᱸ ᱫᱚ ᱵᱚᱸᱜᱟ ᱵᱩᱨᱩ ᱚᱠᱟᱨᱮ ᱢᱮᱱᱟᱜ ᱠᱚᱛᱟ ᱵᱚᱱᱟ, ᱟᱵᱚ ᱡᱟᱦᱟᱸ ᱵᱚᱱ ᱦᱤᱲᱤᱧ ᱠᱟᱜ ᱵᱚᱱ, ᱩᱱᱠᱩ ᱵᱚᱱ ᱥᱮᱸᱫᱽᱨᱟ ᱨᱩᱣᱟᱹᱲ ᱠᱚᱣᱟ ᱟᱨ ᱵᱚᱱ ᱧᱟᱢ ᱠᱚᱣᱟ᱾ ᱚᱱᱮ ᱚᱱᱟ ᱥᱮᱸᱫᱽᱨᱟ ᱫᱚ ᱱᱤᱛᱚᱜ ᱫᱚ᱾ ᱟᱪᱪᱷᱟ, ᱢᱟᱹᱪᱷᱤᱭᱟᱨᱟ ᱟᱹᱛᱩ ᱨᱮᱱᱟᱜ ᱢᱤᱫᱴᱮᱱ ᱟᱹᱵᱤᱱᱟᱜ ᱵᱷᱤᱰᱤᱭᱳ ᱨᱮᱜᱮ ᱞᱤᱧ ᱧᱮᱞᱮᱜᱼᱟ ᱡᱮ ᱱᱚᱰᱮᱱᱟᱜ ᱵᱤᱥᱮᱥ ᱢᱟᱦᱟᱛᱛᱚ ᱢᱮᱱᱟᱜᱼᱟ ᱱᱚᱣᱟ ᱟᱹᱛᱩ ᱨᱮᱱᱟᱜ᱾ ᱪᱮᱫ ᱠᱚ ᱱᱚᱰᱮ ᱚᱱᱠᱟᱱᱟᱜ ᱟᱵᱚᱣᱟᱜ ᱡᱟᱦᱟᱸ ᱫᱷᱟᱨᱢᱤᱠ ᱫᱷᱚᱨᱚᱦᱚᱨ ᱢᱮᱱᱟᱜᱼᱟ ᱥᱮ ᱪᱮᱫ, ᱡᱟᱦᱟᱸ ᱟᱵᱚᱣᱟᱜ ᱱᱟᱜᱟᱢ ᱨᱮᱱᱟᱜ ᱚᱱᱠᱟᱱᱟᱜ ᱱᱚᱰᱮᱱᱟᱜ ᱡᱟᱭᱜᱟ ᱢᱮᱱᱟᱜᱼᱟ ᱥᱮ ᱪᱮᱫ ᱚᱱᱟ? ᱵᱤᱞᱠᱩᱞ, ᱥᱟᱹᱨᱤᱜᱮ ᱱᱚᱣᱟ ᱵᱮᱱ ᱡᱟᱦᱟᱸ ᱧᱮᱞ ᱞᱮᱱᱟ, ᱛᱚ ᱚᱱᱟ ᱠᱟᱛᱷᱟ ᱫᱚ ᱵᱤᱞᱠᱩᱞ ᱥᱟᱹᱨᱤ ᱠᱟᱛᱷᱟ ᱠᱟᱱ ᱜᱮᱭᱟ᱾ ᱟᱨ ᱥᱟᱹᱨᱤ ᱠᱟᱛᱷᱟ ᱫᱚ ᱱᱚᱣᱟ ᱞᱤᱧ ᱢᱮᱱᱟ, ᱪᱮᱫᱟᱜ ᱟᱞᱮ ᱥᱮᱫᱟᱭ ᱦᱟᱲᱟᱢ ᱠᱚ ᱪᱟᱦᱮ ᱦᱟᱯᱲᱟᱢ ᱠᱚᱠᱚ ᱞᱟᱹᱭ ᱫᱚᱦᱚ ᱟᱠᱟᱫ, ᱟᱸᱡᱚᱢᱟᱜ ᱠᱟᱛᱷᱟ ᱜᱮ, ᱟᱞᱮ ᱱᱚᱣᱟ ᱟᱹᱛᱩ ᱨᱮᱜᱮ, ᱟᱞᱮ ᱟᱹᱛᱩ ᱨᱮᱜᱮ ᱡᱟᱦᱟᱸ ᱫᱚ ᱴᱟᱺᱰᱤ ᱫᱟᱜ ᱵᱚᱱ ᱢᱮᱛᱟᱜ ᱠᱟᱱᱟ, ᱱᱚᱣᱟ ᱟᱹᱛᱩ ᱨᱮᱜᱮ ᱢᱮᱱᱟᱜᱼᱟ᱾ ᱚᱱᱟ ᱴᱟᱺᱰᱤ ᱫᱟᱜ ᱫᱚ ᱥᱮᱫᱟᱭ ᱠᱚ ᱢᱮᱱᱮᱫ ᱛᱟᱦᱮᱸᱫ, ᱚᱱᱟ ᱴᱟᱺᱰᱤ ᱫᱟᱜ ᱠᱷᱚᱱ ᱫᱟᱜ ᱥᱟᱶ ᱥᱟᱶᱛᱮ ᱛᱷᱟᱹᱨᱤ ᱵᱟᱹᱴᱤ ᱦᱚᱸ ᱵᱚᱞᱮ ᱩᱯᱮᱞᱚᱜ ᱠᱟᱱ ᱛᱟᱦᱮᱸᱫ᱾ ᱟᱨ ᱚᱱᱟ ᱛᱷᱟᱹᱨᱤ ᱵᱟᱹᱴᱤ ᱨᱮ ᱡᱩᱫᱤ ᱚᱱᱠᱟ ᱠᱟᱛᱮ ᱢᱟᱱᱮ ᱥᱟᱯᱷᱟ ᱠᱟᱛᱮ ᱟᱨᱦᱚᱸ ᱫᱚᱦᱚ ᱦᱚᱴᱚ ᱠᱟᱜ ᱠᱷᱟᱱ ᱚᱸᱰᱮ ᱪᱟᱞᱟᱣ ᱮᱱ ᱜᱮ᱾ ᱛᱚ ᱚᱱᱟ ᱡᱟᱭᱜᱟ ᱱᱤᱛ ᱦᱚᱸ ᱱᱚᱸᱰᱮ ᱜᱮ ᱢᱮᱱᱟᱜᱼᱟ, ᱜᱚᱴᱟ ᱨᱮ ᱫᱟᱜ ᱟᱸᱡᱮᱫᱚᱜ, ᱞᱮᱠᱤᱱ ᱚᱸᱰᱮ ᱵᱟᱝ ᱟᱸᱡᱮᱫᱚᱜᱼᱟ᱾ ᱨᱮᱭᱟᱲ ᱫᱤᱱ ᱫᱚ ᱞᱚᱞᱚ ᱜᱮ ᱩᱰᱩᱠᱚᱜᱼᱟ ᱟᱨ ᱥᱤᱛᱩᱝ ᱫᱤᱱ ᱫᱚ ᱴᱷᱟᱱᱰᱟ ᱜᱮ ᱫᱟᱜ᱾ ᱟᱹᱰᱤ ᱢᱚᱡᱽ ᱱᱚᱣᱟ ᱡᱟᱭᱜᱟ ᱦᱚᱸ ᱢᱮᱱᱟᱜ ᱛᱟᱵᱚᱱᱟ ᱱᱚᱸᱰᱮ ᱜᱮ᱾ ᱚᱱᱟ ᱥᱟᱶ ᱥᱟᱶᱛᱮ ᱱᱚᱸᱰᱮ ᱜᱮ ᱢᱮᱱᱟᱜ ᱛᱟᱵᱚᱱᱟ, ᱠᱚ ᱞᱟᱹᱭ ᱟᱠᱚ ᱠᱤ ᱥᱚᱵᱚᱜ ᱫᱟᱨᱦᱟ ᱢᱮᱱᱟᱜᱼᱟ᱾ ᱥᱚᱵᱚᱜ ᱫᱟᱨᱦᱟ ᱱᱚᱜᱼᱚ ᱱᱚᱸᱰᱮ ᱜᱮ ᱟᱞᱮ ᱢᱟᱨᱟᱝ ᱵᱤᱨ ᱨᱮᱜᱮ ᱢᱮᱱᱟᱜᱼᱟ᱾ ᱱᱚᱸᱰᱮ ᱫᱚᱠᱚ ᱢᱮᱱᱟ ᱡᱮ ᱥᱮᱫᱟᱭ ᱡᱟᱦᱟᱸᱴᱟᱜ ᱢᱟᱨᱟᱝ ᱵᱚᱸᱜᱟ ᱠᱩᱲᱤ ᱠᱚ ᱢᱮᱛᱟᱣ ᱠᱤᱱᱟ, ᱡᱟᱦᱟᱸ ᱫᱚ ᱢᱟᱨᱟᱝ ᱫᱟᱹᱭ ᱦᱚᱸᱵᱚᱱ ᱢᱮᱛᱟᱣᱟᱭᱟ, ᱱᱩᱭ ᱜᱮ ᱱᱚᱣᱟ ᱥᱚᱵᱚᱜ ᱫᱟᱨᱦᱟ ᱨᱮᱜᱮ ᱟᱭᱟᱜ ᱪᱟᱹᱣᱨᱤᱡ ᱠᱚᱭ ᱥᱚᱵᱚᱜ ᱞᱮᱫ ᱛᱟᱭᱟ᱾ ᱱᱚᱣᱟ ᱱᱚᱸᱰᱮ ᱢᱮᱱᱟᱜ ᱛᱟᱞᱮᱭᱟ ᱫᱷᱤᱨᱤ ᱪᱟᱹᱴᱟᱹᱱᱤ, ᱚᱱᱟ ᱫᱷᱤᱨᱤ ᱪᱟᱹᱴᱟᱹᱱᱤ ᱨᱮᱜᱮ ᱟᱭᱟᱜ ᱪᱟᱹᱣᱨᱤᱡ ᱮ ᱢᱟᱱᱮ ᱛᱟᱥᱮ ᱨᱚᱦᱚᱲ ᱞᱮᱫᱟ᱾ ᱱᱚᱣᱟ ᱠᱚ ᱡᱟᱭᱜᱟ ᱱᱚᱸᱰᱮ ᱢᱮᱱᱟᱜᱼᱟ᱾ ᱱᱚᱣᱟ ᱠᱚᱜᱮ ᱱᱤᱛᱚᱜ ᱫᱚ ᱢᱟᱱᱮ ᱠᱩᱨᱩᱢᱩᱴᱩ ᱛᱟᱦᱮᱸ ᱠᱟᱱᱟ ᱱᱚᱣᱟ ᱨᱮᱱ, ᱱᱚᱣᱟ ᱟᱛᱳ, ᱟᱞᱮ ᱟᱛᱳ ᱨᱮᱱ ᱠᱚᱲᱟ ᱠᱚᱣᱟᱜ ᱠᱩᱨᱩᱢᱩᱴᱩ ᱛᱮ ᱱᱚᱣᱟ ᱯᱟᱸᱡᱟ ᱧᱟᱢ ᱟᱠᱟᱱᱟ᱾ ᱱᱚᱣᱟ ᱜᱮ ᱫᱤᱥᱚᱢ ᱦᱚᱲ ᱵᱚᱱ, ᱡᱮᱞᱮᱠᱟ ᱟᱵᱚ ᱵᱚᱱ ᱞᱩᱜᱩ ᱵᱩᱨᱩ ᱵᱚᱱ ᱯᱟᱸᱡᱟ ᱧᱟᱢ ᱠᱮᱫᱟ, ᱢᱟᱨᱟᱝ ᱵᱩᱨᱩ ᱵᱚᱱ ᱯᱟᱸᱡᱟ ᱧᱟᱢ ᱠᱮᱫᱟ, ᱡᱩᱜᱽ ᱡᱟᱦᱮᱨ ᱵᱚᱱ ᱯᱟᱸᱡᱟ ᱧᱟᱢ ᱠᱮᱫᱟ, ᱟᱵᱚ ᱠᱩᱲᱤ ᱵᱩᱨᱩ ᱵᱚᱱ ᱯᱟᱸᱡᱟ ᱧᱟᱢ ᱠᱮᱫᱟ, ᱫᱚᱢᱩᱸᱰᱟᱹ ᱵᱩᱨᱩ ᱵᱚᱱ ᱯᱟᱸᱡᱟ ᱧᱟᱢ ᱠᱮᱫᱟ᱾ ᱚᱱᱠᱟ ᱜᱮ ᱱᱚᱸᱰᱮ ᱦᱚᱸ ᱱᱚᱝᱠᱟᱱᱟᱜ ᱡᱤᱱᱤᱥ ᱢᱮᱱᱟᱜᱼᱟ᱾ ᱟᱫᱚ ᱱᱤᱛ ᱵᱚᱱ ᱥᱮᱸᱫᱽᱨᱟ ᱧᱟᱢ ᱠᱮᱫ, ᱱᱚᱣᱟ ᱠᱚ ᱪᱮᱫ ᱞᱮᱠᱟ ᱵᱚᱱ ᱫᱮᱵᱟ ᱥᱮᱵᱟᱭᱟ, ᱨᱚᱯᱷᱟ ᱨᱩᱣᱟᱹᱲᱟ, ᱱᱚᱣᱟ ᱨᱮᱱᱟᱜ ᱦᱚᱸ ᱠᱩᱨᱩᱢᱩᱴᱩ ᱢᱮᱱᱟᱜ ᱛᱟᱵᱚᱱᱟ᱾ ᱚᱱᱟ ᱞᱟᱹᱜᱤᱫ ᱛᱮ ᱱᱚᱣᱟ ᱟᱞᱮ ᱟᱛᱳ ᱨᱮᱱ ᱠᱚᱲᱟ ᱠᱩᱲᱤ ᱠᱚᱣᱟᱜ ᱡᱚᱛᱚ ᱟᱛᱳ ᱢᱚᱬᱮ ᱦᱚᱲᱟᱜ ᱟᱹᱰᱤ ᱟᱹᱰᱤ ᱥᱟᱨᱦᱟᱣ ᱢᱮᱱᱟᱜᱼᱟ᱾ ᱱᱩᱭᱟᱜ ᱛᱮᱦᱮᱧ ᱱᱮᱥ ᱫᱚ ᱯᱟᱹᱦᱤᱞ ᱥᱮᱨᱢᱟ ᱠᱟᱱᱟ, ᱢᱟᱱᱮ ᱯᱟᱹᱦᱤᱞ ᱫᱚ ᱦᱩᱭᱩᱜ ᱠᱟᱱ ᱛᱟᱦᱮᱸ ᱠᱟᱱᱟ, ᱱᱤᱭᱟᱹ ᱫᱚ ᱛᱷᱚᱲᱟ ᱵᱤᱨᱟᱴ ᱨᱩᱯ ᱛᱮᱞᱮ ᱠᱟᱨᱡᱚᱠᱨᱚᱢ ᱠᱮᱫᱟ᱾ ᱟᱨ ᱫᱤᱥᱚᱢ ᱦᱚᱲᱞᱮ ᱱᱮᱣᱛᱟ ᱠᱮᱫ ᱠᱚᱣᱟ, ᱡᱟᱦᱟᱸ ᱫᱚ ᱞᱩᱜᱩ ᱵᱩᱨᱩ ᱜᱷᱟᱱᱴᱟ ᱵᱟᱲᱮ ᱫᱷᱚᱨᱚᱢ ᱜᱟᱲ ᱨᱮᱱ ᱥᱚᱪᱤᱵᱽ ᱜᱚᱢᱠᱮ ᱥᱮᱴᱮᱨᱮᱱ ᱛᱟᱵᱚᱱᱟ, ᱡᱟᱦᱟᱸ ᱫᱚ ᱡᱩᱜᱽ ᱡᱟᱦᱮᱨ, ᱡᱟᱦᱮᱨ ᱛᱷᱟᱱ ᱨᱮᱱ ᱚᱫᱽᱫᱷᱚᱠᱥ ᱜᱚᱢᱠᱮ ᱥᱮᱴᱮᱨᱮᱱ ᱛᱟᱵᱚᱱᱟ, ᱥᱮ ᱫᱤᱥᱚᱢ ᱯᱮᱲᱟ ᱠᱚ ᱥᱮᱴᱮᱨᱮᱱᱟ᱾ ᱟᱨ ᱱᱚᱣᱟ ᱠᱟᱛᱷᱟ ᱛᱮᱠᱚ ᱨᱚᱲᱟᱫ ᱵᱚᱱᱟ, ᱟᱸᱡᱚᱢ ᱠᱮᱫᱟ ᱵᱚᱱ, ᱟᱨ ᱟᱹᱰᱤ ᱢᱚᱡᱽ ᱵᱩᱡᱽ ᱮᱱᱟ᱾ ᱛᱚ ᱱᱚᱣᱟ ᱵᱟᱠᱷᱨᱟ ᱛᱮᱜᱮ ᱛᱮᱦᱮᱧ ᱯᱟᱸᱡᱟ ᱟᱨ ᱥᱮᱸᱫᱽᱨᱟ ᱨᱮᱱᱟᱜ ᱟᱭᱳᱡᱚᱱ ᱦᱩᱭ ᱟᱠᱟᱱ ᱛᱟᱦᱮᱸᱫ᱾ ᱟᱪᱪᱷᱟ, ᱱᱚᱰᱮ ᱟᱨᱦᱚᱸ ᱠᱚᱢᱤᱴᱤ ᱨᱮᱱ ᱜᱮ ᱢᱮᱱᱟᱭᱟ, ᱟᱨᱦᱚᱸ ᱢᱮᱢᱵᱟᱨ ᱢᱮᱱᱟᱭᱟ᱾ ᱛᱚ ᱩᱱᱤ ᱥᱮᱫ ᱵᱚᱱ ᱠᱩᱞᱤᱭᱟ᱾ ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱥᱚᱠᱛᱤ ᱴᱩᱰᱩ᱾ ᱟᱪᱪᱷᱟ, ᱱᱚᱰᱮ ᱡᱟᱦᱟᱸ ᱱᱚᱣᱟ ᱯᱨᱳᱜᱨᱟᱢ ᱦᱩᱭᱱᱟ, ᱟᱹᱰᱤ ᱵᱮᱥ ᱦᱩᱭᱱᱟ, ᱧᱮᱞ ᱠᱮᱜᱼᱟ ᱞᱮ ᱟᱞᱮ ᱦᱮᱡ ᱠᱟᱛᱮ, ᱱᱚᱣᱟ ᱧᱮᱞ ᱠᱟᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱱᱚᱝᱠᱟᱱᱟᱜ ᱯᱨᱳᱜᱨᱟᱢ ᱦᱩᱭᱩᱜ ᱞᱟᱹᱠᱛᱤ ᱠᱟᱱᱟ᱾ ᱛᱚ ᱱᱚᱣᱟ ᱵᱟᱵᱚᱫ ᱛᱮᱜᱮ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱱᱚᱣᱟ ᱯᱨᱳᱜᱨᱟᱢ ᱫᱚ ᱫᱤᱱ ᱠᱟᱞᱚᱢ ᱠᱷᱚᱱ ᱞᱮ ᱮᱦᱚᱵ ᱠᱟᱫᱟ ᱟᱞᱮ ᱫᱚ᱾ ᱟᱨ ᱱᱚᱣᱟ ᱯᱨᱳᱜᱨᱟᱢ ᱫᱚ ᱟᱞᱮ ᱫᱚ ᱟᱨ ᱫᱚ ᱵᱟᱞᱮ ᱵᱚᱱᱫᱟ, ᱱᱚᱣᱟ ᱫᱚ ᱞᱟᱦᱟ ᱛᱮᱜᱮ ᱵᱟᱲᱦᱟᱣ ᱛᱮᱜᱮ ᱞᱮ ᱛᱟᱦᱮᱱᱟ᱾ ᱟᱹᱞᱤᱧᱟᱜ ᱧᱩᱛᱩᱢ ᱫᱚ ᱦᱩᱭᱱᱟ ᱥᱚᱱᱛᱳᱥ ᱴᱩᱰᱩ, ᱱᱚᱰᱮ ᱚᱲᱟᱜ ᱢᱟᱹᱪᱷᱟᱨᱟ ᱜᱮ ᱦᱩᱭᱱᱟ᱾ ᱟᱨ ᱯᱨᱳᱜᱨᱟᱢ ᱫᱚ ᱟᱜᱽᱞᱟ ᱥᱟᱞ ᱠᱷᱚᱡ ᱜᱮ ᱟᱞᱮ ᱦᱚᱸᱞᱮ ᱪᱟᱹᱞᱩ ᱟᱹᱜᱩ ᱠᱟᱫᱟ᱾ ᱟᱨ ᱱᱚᱜᱼᱚᱭ ᱱᱤᱛᱚᱜ ᱫᱚ ᱥᱴᱟᱨᱴ ᱮᱱᱟ, ᱟᱨ ᱱᱚᱝᱠᱟ ᱜᱮ ᱵᱚᱞᱮ ᱞᱮ ᱟᱜᱮ ᱞᱮ ᱵᱟᱲᱦᱟᱣᱟ ᱡᱮᱥ᱾ ᱟᱪᱪᱷᱟ, ᱱᱚᱰᱮ ᱢᱟᱹᱡᱷᱤ ᱵᱟᱵᱟ ᱢᱮᱱᱟᱭᱟ ᱱᱚᱣᱟ ᱢᱟᱹᱪᱷᱤᱭᱟᱨᱟ ᱟᱹᱛᱩ ᱨᱮᱱ, ᱛᱚ ᱩᱱᱤ ᱵᱚᱱ ᱠᱩᱞᱤᱭᱮᱭᱟ᱾ ᱢᱟᱥᱮ ᱢᱟᱹᱡᱷᱤ ᱵᱟᱵᱟ, ᱟᱹᱵᱤᱱᱟᱜ ᱩᱯᱨᱩᱢ ᱯᱟᱹᱦᱤᱞ ᱞᱟᱹᱭ ᱵᱤᱱ᱾ ᱦᱮᱸ, ᱟᱹᱞᱤᱧᱟᱜ ᱧᱩᱛᱩᱢ ᱫᱚ ᱦᱩᱭᱱᱟ ᱡᱚᱭᱫᱮᱵ ᱴᱩᱰᱩ᱾ ᱟᱨ ᱱᱚᱣᱟ ᱟᱹᱛᱩ ᱨᱮᱱ ᱢᱟᱹᱡᱷᱤ ᱵᱟᱵᱟ ᱠᱟᱱᱟᱞᱤᱧ᱾ ᱛᱚ ᱥᱟᱠᱨᱟᱛ ᱥᱮᱸᱫᱽᱨᱟ ᱵᱟᱵᱚᱫ ᱛᱮᱜᱮ ᱢᱤᱫ ᱵᱟᱨ ᱠᱟᱛᱷᱟ ᱞᱟᱹᱭ ᱵᱮᱱ ᱠᱷᱟᱴᱚ ᱢᱟᱪᱷᱟ ᱛᱮ᱾ ᱥᱟᱠᱨᱟᱛ ᱥᱮᱸᱫᱽᱨᱟ ᱫᱚ ᱮᱱᱟᱱ ᱜᱚᱲᱚᱢ ᱵᱟᱵᱟ ᱯᱟᱹᱲᱭᱟᱹ ᱠᱷᱚᱱ ᱱᱚᱣᱟ ᱴᱟᱺᱰᱤ ᱫᱚ, ᱡᱮᱭᱥᱮ ᱱᱚᱣᱟ ᱢᱟᱹᱪᱷᱲᱟ ᱵᱤᱨ ᱨᱮᱫᱚ ᱟᱴ ᱜᱟᱶᱟ ᱨᱮᱱ ᱦᱚᱲ ᱥᱮᱸᱫᱽᱨᱟ ᱠᱚ ᱦᱤᱡᱩᱜᱼᱟ᱾ ᱟᱨ ᱚᱸᱰᱮ ᱠᱷᱚᱱ ᱩᱰᱩᱝ ᱠᱟᱛᱮ ᱯᱟᱦᱞᱮ ᱫᱚ ᱱᱚᱰᱮ ᱵᱤᱪᱟᱹᱨ ᱵᱟᱹᱭᱥᱤ ᱦᱩᱭᱩᱜ ᱠᱟᱱ ᱛᱟᱦᱮᱸᱫ᱾ ᱢᱟᱱᱮ ᱠᱳᱭ ᱠᱤᱥᱤ ᱛᱟᱨᱟ ᱨᱮᱭᱟᱜ ᱞᱟᱹᱲᱦᱟᱹᱭ ᱡᱷᱟᱜᱽᱲᱟ ᱮᱢᱟᱱ ᱛᱟᱯᱟᱢ ᱮᱢᱟᱱ ᱦᱩᱭᱩᱜ ᱠᱟᱱ ᱛᱟᱦᱮᱸᱫ᱾ ᱟᱫᱚ ᱱᱚᱰᱮ ᱜᱮ ᱢᱟᱱᱮ ᱯᱷᱟᱭᱥᱞᱟ ᱦᱩᱭᱩᱜ ᱠᱟᱱ ᱛᱟᱦᱮᱸᱫ᱾ ᱟᱫᱚ ᱱᱚᱝᱠᱟ ᱢᱟᱱᱮ ᱯᱨᱳᱜᱨᱟᱢ ᱫᱚ ᱵᱟᱝ ᱦᱩᱭᱩᱜ ᱠᱟᱱ ᱛᱟᱦᱮᱸᱫ᱾ ᱟᱫᱚ ᱫᱤᱱ ᱠᱟᱞᱚᱢ ᱠᱷᱚᱱ ᱫᱚ ᱱᱩᱠᱩ ᱠᱚᱲᱟ ᱠᱚᱣᱟᱜ ᱠᱩᱨᱩᱢᱩᱴᱩ ᱛᱮ ᱮᱦᱚᱵ ᱠᱮᱫᱟᱞᱮ᱾ ᱟᱨ ᱱᱮᱥ ᱫᱚ ᱟᱫᱚ ᱵᱤᱨᱦᱟᱛ ᱧᱚᱜ ᱞᱮ ᱮᱦᱚᱵ ᱠᱮᱫᱟ᱾ ᱟᱹᱰᱤ ᱱᱟᱯᱟᱭ ᱞᱮ ᱵᱩᱡᱽ ᱮᱫᱟ᱾ ᱟᱨ ᱫᱤᱥᱚᱢ ᱫᱤᱥᱚᱢ ᱨᱮᱱ ᱦᱚᱲ ᱠᱚ ᱦᱮᱡ ᱮᱱᱟ, ᱟᱹᱰᱤ ᱠᱚ ᱜᱚᱲᱚᱣᱟᱜ ᱞᱮᱭᱟ᱾ ᱟᱨ ᱟᱯᱮ ᱠᱚᱦᱚᱸ ᱯᱮ ᱦᱮᱡ ᱮᱱᱟ, ᱟᱯᱮ ᱦᱚᱸ ᱟᱹᱰᱤ ᱟᱹᱰᱤ ᱥᱟᱨᱦᱟᱣ᱾ ᱱᱚᱣᱟ ᱯᱨᱳᱜᱨᱟᱢ ᱦᱩᱭᱱᱟ ᱱᱚᱰᱮ, ᱡᱟᱦᱟᱸ ᱫᱚᱦᱚᱭᱮᱱᱟ ᱱᱚᱣᱟ ᱥᱟᱠᱨᱟᱛ ᱥᱮᱸᱫᱽᱨᱟ ᱵᱟᱹᱭᱥᱤ᱾ ᱛᱚ ᱱᱚᱰᱮ ᱱᱚᱣᱟ ᱵᱟᱹᱭᱥᱤ ᱫᱚᱦᱚ ᱠᱟᱛᱮ ᱟᱯᱮ ᱫᱤᱥᱚᱢ ᱨᱮᱱ ᱦᱚᱲ ᱪᱮᱫ ᱥᱟᱸᱫᱮᱥ ᱪᱟᱞ ᱥᱟᱱᱟᱭᱮᱫ ᱯᱮᱭᱟ? ᱟᱞᱮ ᱫᱚ ᱡᱮᱞᱮᱠᱟ ᱡᱮ ᱛᱮᱦᱮᱧ ᱵᱚᱱ ᱠᱟᱹᱢᱤ ᱠᱮᱫᱟ, ᱟᱨᱦᱚᱸ ᱱᱤᱝᱠᱟᱹ ᱜᱮ ᱦᱤᱡᱩᱜ ᱠᱟᱱ ᱥᱚᱢᱚᱭ ᱨᱮ ᱟᱨᱦᱚᱸ ᱵᱚᱞᱮ ᱵᱟᱲᱦᱟᱣ ᱠᱚ, ᱡᱟᱦᱟᱸ ᱛᱟᱠ ᱱᱤᱭᱟᱹ ᱠᱷᱚᱱ ᱢᱟᱱᱮ ᱥᱟᱸᱜᱮ ᱡᱚᱱᱥᱚᱝᱠᱷᱭᱟ ᱦᱚᱲ ᱨᱮᱵᱚᱱ ᱦᱤᱡᱩᱜᱚᱜ ᱢᱟ, ᱟᱨ ᱱᱤᱝᱠᱟᱹ ᱜᱮ ᱱᱮᱣᱛᱟ ᱜᱤᱨᱟᱹ ᱵᱚᱱ ᱮᱢᱟ ᱠᱚᱣᱟ᱾ ᱚᱱᱟᱜᱮ ᱟᱞᱮ ᱥᱮᱫ ᱠᱷᱚᱱ ᱫᱚ᱾ ᱛᱚ ᱥᱮᱸᱫᱽᱨᱟ ᱱᱚᱝᱠᱟ ᱪᱟᱵᱟ ᱤᱫᱤᱜ ᱠᱟᱱᱟ, ᱛᱚ ᱚᱱᱟ ᱪᱮᱠᱟ ᱟᱞᱮ ᱥᱮᱸᱫᱽᱨᱟ ᱫᱚ ᱚᱭᱥᱮ ᱛᱚ ᱟᱵᱚᱨᱮᱱ ᱢᱟᱹᱡᱷᱤ ᱦᱟᱲᱟᱢᱮ ᱢᱮᱱ ᱠᱮᱫ ᱠᱤ ᱯᱟᱦᱞᱮ ᱫᱚ ᱟᱞᱮ ᱱᱚᱣᱟ ᱵᱤᱨ ᱨᱮ ᱠᱟᱨᱤᱵᱟᱱ ᱛᱚ ᱵᱟᱝ ᱨᱮᱦᱚᱸ 15-16 ᱟᱛᱳ ᱨᱮᱱ ᱠᱚ ᱦᱤᱡᱩᱜᱚᱜ ᱠᱟᱱᱟ ᱥᱟᱠᱨᱟᱛ ᱫᱤᱱ ᱨᱮ᱾ ᱛᱚ ᱱᱤᱝᱠᱟᱹ ᱯᱟᱹᱦᱤᱞ ᱫᱚ ᱵᱤᱪᱟᱹᱨ ᱱᱚᱰᱮ ᱜᱮᱞᱮ ᱤᱭᱟᱹᱜ ᱠᱟᱱ ᱛᱟᱦᱮᱸᱫ, ᱚᱠᱚᱭ ᱛᱤᱱᱟᱹᱜ ᱜᱚᱡ ᱠᱮᱫᱮᱭᱟ, ᱚᱠᱚᱭ ᱞᱟᱴᱠᱟ ᱥᱚᱬᱮ ᱢᱮᱱᱟᱭᱟ ᱥᱮ ᱪᱤᱠᱟᱹᱣ ᱠᱟᱫᱮᱭᱟ᱾ ᱛᱚ ᱠᱷᱟᱱ ᱱᱚᱰᱮ ᱜᱮᱞᱮ ᱥᱟᱱᱟᱢ ᱞᱮᱠᱟ, ᱛᱟᱵ ᱫᱷᱤᱨᱮ ᱫᱷᱤᱨᱮ ᱛᱮ ᱦᱤᱲᱤᱧᱚᱜ ᱡᱟᱵ ᱫᱷᱩᱨᱟᱹᱣ ᱮᱱᱟ᱾ ᱛᱚ ᱟᱞᱮ ᱱᱚᱰᱮ ᱢᱟᱹᱪᱷᱟᱲᱟ ᱟᱛᱳ ᱨᱮᱱ ᱜᱟᱹᱱᱤ ᱜᱟᱹᱨᱤᱵ ᱠᱚᱞᱮ ᱥᱚᱪᱟᱣ ᱠᱮᱫᱟ ᱥᱮ ᱵᱟᱝ, ᱱᱟᱭᱠᱮ ᱢᱟᱹᱡᱷᱤ ᱠᱚ, ᱵᱟᱝ ᱱᱤᱝᱠᱟᱹ ᱛᱮᱢᱟ ᱟᱵᱚ ᱢᱟᱵᱚᱱ ᱦᱤᱲᱤᱧ ᱤᱫᱤᱭᱮᱫ ᱠᱟᱱ, ᱫᱮᱱ ᱪᱮᱫ ᱞᱮᱠᱟ ᱛᱮᱵᱚᱱ ᱞᱟᱹᱴᱩᱭᱟ᱾ ᱛᱚ ᱚᱱᱟ ᱥᱟᱠᱨᱟᱛ ᱛᱩᱧ ᱵᱟᱠᱷᱨᱟ ᱛᱮᱜᱮ, ᱱᱚᱣᱟ ᱵᱮᱡᱷᱟ ᱛᱩᱧ ᱵᱟᱠᱷᱨᱟ ᱛᱮ ᱞᱮ ᱮᱦᱚᱵ ᱠᱮᱫ᱾ ᱟᱨ ᱫᱤᱱ ᱠᱟᱞᱚᱢ ᱠᱷᱚᱱ ᱞᱮ ᱮᱦᱚᱵ ᱠᱮᱫᱟ ᱞᱟᱹᱴᱩ ᱧᱚᱜ ᱵᱚᱞᱮ, ᱤᱱᱠᱟᱹ ᱢᱟᱛᱚ ᱛᱩᱧ ᱵᱟᱲᱟ ᱦᱩᱭᱩᱜ ᱠᱟᱱ ᱛᱟᱦᱮᱸ ᱜᱮ᱾ ᱟᱵᱚ ᱱᱤᱝᱠᱟᱹ ᱜᱮ ᱥᱚᱪᱟᱣ ᱫᱟᱞᱮ ᱠᱤ ᱦᱟᱨ ᱥᱟᱞ ᱱᱚᱝᱠᱟ ᱜᱮ ᱵᱚᱞᱮ ᱞᱮ ᱫᱚᱦᱚᱭᱟ᱾ ᱟᱹᱰᱤ ᱟᱹᱰᱤ ᱥᱟᱨᱦᱟᱣ ᱱᱟᱭᱠᱮ ᱵᱟᱵᱟ᱾ ᱛᱚ ᱱᱩᱠᱩ ᱠᱚ ᱛᱟᱦᱮᱸ ᱠᱟᱱᱟ ᱡᱟᱦᱟᱸ ᱫᱚ ᱱᱚᱣᱟ ᱢᱟᱹᱪᱷᱤᱭᱟᱨᱟ ᱟᱛᱳ ᱨᱮᱱ ᱡᱟᱦᱟᱸ ᱫᱚ ᱱᱚᱰᱮ ᱡᱟᱦᱟᱸ ᱥᱮᱸᱫᱽᱨᱟ ᱵᱟᱹᱭᱥᱤ ᱡᱟᱦᱟᱸ ᱠᱚ ᱦᱩᱭ ᱦᱚᱪᱚ ᱞᱮᱫ, ᱛᱚ ᱚᱱᱟ ᱨᱮᱱ ᱡᱟᱦᱟᱸ ᱠᱚᱢᱤᱴᱤ ᱢᱮᱢᱵᱟᱨᱥ ᱠᱚ ᱛᱟᱦᱮᱸ ᱠᱟᱱᱟ, ᱛᱚ ᱩᱱᱠᱩ ᱟᱠᱚᱣᱟᱜ ᱠᱟᱛᱷᱟ ᱠᱚ ᱞᱟᱹᱭ ᱥᱚᱫᱚᱨ ᱠᱮᱜᱼᱟ᱾ ᱛᱚᱵᱮ ᱴᱷᱤᱠ ᱜᱮᱭᱟ, ᱱᱤᱛᱚᱜ ᱫᱷᱟᱹᱵᱤᱡ ᱫᱚ ᱱᱤᱱᱟᱹᱜ ᱜᱮ, ᱟᱨᱦᱚᱸ ᱵᱚᱱ ᱧᱟᱯᱟᱢᱟ᱾ ᱢᱟ ᱡᱚᱦᱟᱨ᱾